ᱰᱷᱮᱱᱠᱟᱱᱟᱞ ᱡᱮᱞᱟ ᱨᱮ ᱢᱮᱱᱟᱜ ᱠᱟᱢᱟᱠᱠᱷᱟᱱᱚᱜᱚᱨ ᱵᱞᱚᱠ ᱟᱱᱰᱟᱨ ᱨᱮ᱾ ᱱᱚᱰᱮ ᱛᱮᱦᱮᱧ ᱱᱚᱣᱟ ᱠᱟᱢᱟᱠᱠᱷᱟᱱᱚᱜᱚᱨ ᱵᱞᱚᱠ ᱨᱮᱱ ᱟᱵᱚ ᱥᱟᱱᱛᱟᱲ ᱠᱚ ᱪᱮᱫ ᱞᱮᱠᱟ ᱯᱟᱹᱨᱥᱤ ᱡᱤᱛᱠᱟᱹᱨ ᱢᱟᱦᱟ ᱠᱚ ᱢᱟᱱᱟᱣᱮᱫᱼᱟ, ᱚᱱᱟ ᱜᱮᱵᱚᱱ ᱧᱮᱞ ᱥᱟᱸᱜᱮᱭ ᱢᱟ᱾ ᱡᱟᱦᱟᱸ ᱥᱮᱨᱮᱧ ᱠᱚ ᱢᱮᱱᱟᱜᱼᱟ, ᱡᱚᱛᱚ ᱜᱮ ᱡᱩᱫᱤ ᱠᱩᱲᱤ ᱠᱚᱲᱟ ᱱᱚᱝᱠᱟ ᱜᱮᱵᱚ ᱵᱟᱭᱟᱨᱚᱜᱼᱟ, ᱦᱟᱲᱟᱢ ᱠᱚᱲᱟ ᱵᱩᱲᱦᱤ ᱮᱨᱟ, ᱮᱱᱠᱷᱟᱱ ᱢᱟᱹᱡᱷᱤ ᱵᱟᱵᱟ ᱪᱮᱫ ᱮ ᱪᱮᱠᱟᱭᱟ ᱟᱞᱮ ᱥᱩᱢᱩᱝ ᱛᱮᱫᱚ? ᱪᱤᱠᱤᱛᱮ ᱟᱵᱚ ᱚᱞᱚᱜ ᱟᱥᱮ ᱵᱚ ᱵᱟᱝᱜᱮ? ᱢᱟᱥᱮ ᱛᱟᱵᱚᱱ ᱵᱚᱭᱦᱟ ᱠᱚ ᱟᱨ ᱢᱟᱹᱡᱷᱤ ᱵᱟᱵᱟ ᱠᱚ ᱞᱟᱹᱭ ᱢᱟ, ᱟᱨ ᱟᱭᱳ ᱠᱚᱦᱚᱸ ᱞᱟᱹᱭ ᱢᱟ, ᱛᱮᱦᱮᱧ ᱟᱵᱚᱛᱮ ᱚᱞᱚᱜ ᱵᱚ ᱪᱮᱫᱚᱜᱼᱟ ᱥᱮ ᱵᱟᱝᱜᱮ? ᱢᱮᱱᱛᱮ ᱢᱤᱫᱴᱟᱝ ᱩᱯᱨᱩᱢ ᱫᱚᱨᱠᱟᱨ ᱜᱮ᱾ ᱡᱟᱦᱟᱸ ᱨᱮᱜᱮ ᱢᱤᱫᱴᱟᱝ ᱥᱟᱨᱴᱤᱯᱷᱤᱠᱮᱴ ᱞᱮᱠᱟ ᱡᱩᱫᱤ ᱱᱚᱣᱟ ᱰᱨᱮᱥ ᱛᱮ ᱪᱟᱞᱟᱣ ᱠᱟᱱᱟ, ᱴᱷᱤᱠᱟᱹ ᱞᱮᱠᱟ ᱩᱱᱤ ᱫᱚ ᱥᱟᱱᱛᱟᱲ ᱵᱚᱭᱦᱟ ᱠᱟᱱᱟᱭ ᱢᱮᱱᱛᱮ᱾ ᱡᱟᱦᱟᱸ ᱛᱤᱱᱟᱹᱜ ᱵᱟᱡᱟᱨ ᱨᱮᱧ ᱛᱟᱦᱮᱱ, ᱡᱩᱫᱤ ᱱᱚᱣᱟ ᱰᱨᱮᱥ ᱦᱚᱨᱚᱜ ᱠᱟᱛᱮᱧ ᱪᱟᱞᱟᱜᱼᱟ ᱥᱮ, ᱡᱚᱛᱚ ᱠᱚ ᱩᱱᱤ ᱫᱚ ᱥᱟᱱᱛᱟᱲ ᱠᱚᱲᱟ ᱠᱟᱱᱟ ᱢᱮᱱᱛᱮ ᱴᱷᱤᱠᱟᱹᱭᱟ᱾ ᱟᱵᱚ ᱫᱚᱵᱚ ᱪᱮᱧᱡᱽ ᱟᱠᱟᱱᱟ ᱵᱚᱱ ᱱᱤᱛᱚᱜ ᱫᱚ᱾ ᱵᱟᱥᱠᱮ ᱢᱟᱹᱡᱷᱤ ᱛᱟᱹᱠᱤᱱ ᱢᱮᱱᱟ ᱠᱤᱱ, ᱩᱥᱩᱞᱚᱜᱼᱟ ᱵᱚ ᱢᱟᱲᱟᱝ, ᱛᱟᱨᱯᱚᱨ ᱵᱚ ᱮᱥᱮᱞᱚᱜᱼᱟ ᱵᱚ᱾ ᱥᱮᱫᱟᱭ ᱫᱚᱵᱚ ᱩᱥᱩᱞ ᱞᱮᱱᱟ, ᱥᱮᱫᱟᱭ ᱫᱚ ᱵᱟᱵᱚ ᱩᱥᱩᱞ ᱞᱮᱱ ᱛᱟᱦᱮᱸᱫ, ᱱᱤᱛᱚᱜ ᱵᱚ ᱩᱥᱩᱞ ᱟᱠᱟᱱᱟ᱾ ᱮᱥᱮᱞᱚᱜ ᱞᱟᱹᱜᱤᱫ ᱠᱷᱟᱱ ᱫᱚ ᱟᱵᱚ ᱱᱤᱦᱟᱹᱛ ᱟᱵᱚᱣᱟᱜ ᱠᱳᱰ ᱛᱮ ᱟᱵᱚ ᱪᱟᱞᱟᱣ ᱦᱩᱭ ᱟᱵᱚᱱᱟ, ᱟᱵᱚᱣᱟᱜ ᱰᱨᱮᱥ ᱟᱵᱚ ᱦᱚᱨᱚᱜ ᱦᱩᱭ ᱟᱵᱚᱱᱟ, ᱛᱚᱵᱮ ᱮᱱᱟᱝ ᱵᱚ ᱮᱥᱮᱞᱚᱜᱼᱟ ᱵᱚ᱾ ᱠᱚ ᱪᱟᱞᱟᱜᱼᱟ, ᱯᱟᱨᱠᱚᱢ ᱠᱚ ᱵᱤᱞ ᱟᱵᱚᱱᱟ ᱟᱨ ᱞᱚᱴᱟ ᱫᱟᱜ ᱠᱚ ᱮᱢᱟ ᱵᱚᱱᱟ᱾ ᱚᱱᱟ ᱤᱫᱤ ᱠᱟᱛᱮ ᱟᱵᱚ ᱫᱚ ᱵᱟᱰᱟᱭᱚᱜ ᱠᱟᱱᱟ ᱵᱚᱱ ᱵᱟᱝ ᱟᱵᱚ ᱫᱚ ᱟᱵᱚ ᱦᱚᱲ ᱠᱟᱱ ᱜᱮᱭᱟ᱾ ᱡᱟᱦᱮᱨ ᱜᱟᱲ ᱫᱮᱵᱟ ᱥᱮᱵᱟ, ᱵᱚᱸᱜᱟ ᱵᱩᱨᱩ ᱢᱟᱱᱟᱣ ᱵᱟᱛᱟᱣ, ᱦᱚᱱᱚᱛ ᱨᱮᱱ ᱡᱤᱞᱟᱹ ᱯᱟᱨᱜᱟᱱᱟ ᱢᱟᱫᱷᱚᱵᱟᱱᱚᱱᱫᱚ ᱢᱟᱨᱰᱤ ᱛᱟᱹᱠᱤᱱ ᱦᱚᱸᱠᱤᱱ ᱥᱮᱞᱮᱫ ᱞᱟᱹᱜᱤᱫ ᱛᱟᱦᱮᱱᱟ, ᱟᱹᱞᱤᱧ ᱜᱮ ᱱᱟᱦᱟᱜ ᱩᱱᱠᱤᱱ ᱫᱚ᱾ ᱟᱨ ᱡᱤᱞᱟᱹ ᱯᱟᱨᱟᱱᱤᱠ ᱥᱚᱦᱫᱮᱵ ᱴᱩᱰᱩ ᱛᱟᱹᱠᱤᱱ ᱢᱮᱱᱟᱜ ᱠᱤᱱᱟ, ᱩᱱᱠᱤᱱ ᱥᱟᱶᱨᱮ ᱢᱮᱱᱟᱜ ᱠᱤᱱᱟ᱾ ᱚᱱᱟ ᱥᱟᱶᱛᱮ ᱢᱩᱞᱩᱠ ᱯᱟᱨᱜᱟᱱᱟ ᱛᱟᱹᱠᱤᱱ ᱥᱮᱞᱮᱫ ᱨᱮᱠᱤᱱ ᱛᱟᱦᱮᱸ ᱠᱟᱱᱟ ᱯᱤᱛᱟᱢᱵᱚᱨ ᱢᱟᱨᱰᱤ ᱛᱟᱹᱠᱤᱱ᱾ ᱟᱨ ᱢᱚᱬᱮ ᱜᱚᱴᱟᱝ ᱯᱤᱲ ᱛᱟᱵᱚ ᱚᱱᱟ ᱰᱷᱮᱝᱠᱟᱱᱟᱞ ᱦᱚᱱᱚᱛ ᱨᱮᱞᱮ ᱵᱮᱱᱟᱣ ᱟᱠᱟᱫᱼᱟ᱾ ᱰᱷᱮᱝᱠᱟᱱᱟᱞ ᱦᱚᱱᱚᱛ ᱨᱮᱱ ᱢᱚᱬᱮ ᱜᱚᱴᱟᱝ ᱯᱤᱲ ᱯᱟᱨᱜᱟᱱᱟ ᱠᱚ ᱥᱮᱞᱮᱫ ᱠᱚ ᱛᱟᱦᱮᱸ ᱠᱟᱱᱟ᱾ ᱟᱨ 72ᱴᱤ ᱟᱹᱛᱩ ᱨᱮᱱ ᱱᱟᱦᱟᱜ ᱢᱟᱹᱡᱷᱤ ᱠᱚ ᱡᱚᱛᱚ ᱦᱚᱲ ᱜᱮ ᱱᱟᱦᱟᱜ ᱱᱮᱣᱛᱟ ᱛᱟᱦᱮᱸ ᱠᱟᱱᱟ, ᱡᱚᱛᱚ ᱦᱚᱲ ᱠᱚ ᱥᱮᱞᱮᱫ ᱟᱠᱟᱱᱟ᱾ ᱢᱤᱫᱴᱟᱝ ᱟᱹᱛᱩ ᱠᱷᱚᱱᱟᱜ 10 ᱦᱚᱲ ᱠᱟᱛᱮ ᱞᱮ ᱦᱚᱦᱚᱣᱟᱫ ᱠᱚ ᱛᱟᱦᱮᱸᱫ᱾ ᱟᱨ ᱚᱱᱟ ᱠᱳᱵᱷᱤᱰ ᱤᱫᱤ ᱠᱟᱛᱮ ᱱᱟᱦᱟᱜ ᱟᱹᱰᱤ ᱥᱟᱸᱜᱮ ᱫᱚ ᱵᱟᱞᱮ ᱡᱟᱣᱨᱟ ᱞᱮᱱᱟ᱾ ᱟᱨ ᱡᱟᱣ ᱥᱮᱨᱢᱟ ᱱᱮᱥ ᱥᱟᱞᱟᱜ ᱱᱟᱦᱟᱜ 8 ᱥᱮᱨᱢᱟ ᱦᱩᱭᱩᱜ ᱠᱟᱱᱟ ᱛᱟᱵᱚ ᱯᱟᱹᱨᱥᱤ ᱡᱤᱛᱠᱟᱹᱨ ᱢᱟᱦᱟ, ᱡᱟᱣ ᱫᱚ ᱠᱟᱢᱟᱠᱠᱷᱟᱱᱚᱜᱚᱨ ᱨᱮᱞᱮ ᱯᱟᱞᱚᱱ ᱛᱟᱦᱮᱸᱫ᱾ ᱟᱨ ᱱᱮᱥ ᱫᱚ ᱚᱱᱟ ᱠᱳᱵᱷᱤᱰ ᱤᱫᱤ ᱠᱟᱛᱮ ᱱᱟᱦᱟᱜ ᱛᱮᱦᱮᱧ ᱫᱚ ᱟᱵᱚ ᱱᱚᱣᱟ ᱟᱹᱛᱩ ᱨᱮᱞᱮ ᱯᱟᱞᱚᱱᱮᱜᱼᱟ᱾ ᱱᱚᱣᱟ ᱟᱹᱛᱩ ᱫᱚ ᱦᱩᱭᱩᱜ ᱠᱟᱱᱟ ᱠᱚᱝᱠᱲᱟᱦᱟᱲᱟ ᱵᱞᱚᱠ ᱰᱷᱳᱞᱠᱷᱚᱢᱚᱱ ᱟᱹᱛᱩ ᱨᱮ ᱛᱮᱦᱮᱧ ᱯᱟᱹᱨᱥᱤ ᱡᱤᱛᱠᱟᱹᱨ ᱢᱟᱦᱟ ᱢᱟᱱᱟᱣ ᱦᱩᱭᱩᱜ ᱠᱟᱱᱟ᱾ ᱟᱨ ᱚᱠᱚᱭ ᱚᱠᱚᱭ ᱜᱟᱶᱛᱟ ᱥᱮ ᱥᱮᱢᱞᱮᱫ ᱱᱚᱣᱟ ᱛᱮᱦᱮᱧ ᱠᱚ ᱥᱟᱯᱲᱟᱣ ᱞᱮᱫᱼᱟ ᱱᱚᱰᱮ ᱫᱚ? ᱱᱚᱣᱟ ᱫᱚ ᱛᱮᱦᱮᱧ ᱫᱚ ᱵᱟᱵᱟ ᱛᱤᱞᱠᱟᱹ ᱟᱹᱫᱤᱵᱟᱹᱥᱤ ᱥᱚᱝᱜᱷᱚ ᱜᱟᱶᱛᱟ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱨᱭᱟ ᱜᱟᱶᱛᱟ ᱛᱮ ᱱᱟᱦᱟᱜ ᱛᱮᱦᱮᱧ ᱫᱚ ᱱᱚᱣᱟ ᱫᱚᱠᱤᱱ ᱥᱟᱯᱲᱟᱣ ᱟᱠᱟᱫᱼᱟ᱾ ᱱᱚᱣᱟ ᱳᱰᱤᱥᱟ ᱯᱚᱱᱚᱛ ᱨᱮ ᱥᱮ ᱱᱚᱣᱟ ᱰᱷᱮᱝᱠᱟᱱᱟᱞ ᱡᱮᱞᱟ ᱨᱮ ᱥᱟᱱᱛᱟᱲᱤ ᱯᱟᱹᱨᱥᱤ ᱛᱮ ᱥᱮᱪᱮᱫ ᱨᱮᱱᱟᱜ ᱪᱮᱫ ᱞᱮᱠᱟ ᱩᱛᱱᱟᱹᱣ ᱦᱩᱭ ᱠᱟᱱᱟ ᱥᱮ ᱵᱟᱝ? ᱛᱮᱦᱮᱧ ᱱᱟᱜ ᱰᱷᱮᱝᱠᱟᱱᱟᱞ ᱦᱚᱱᱚᱛ ᱨᱮ 2008 ᱢᱚᱥᱤᱦᱟ ᱨᱮ ᱛᱟᱞᱮ, 8 ᱢᱚᱥᱤᱦᱟ 3 ᱥᱮᱨᱢᱟ ᱱᱟᱦᱟᱜ ᱠᱚ ᱪᱟᱹᱞᱩ ᱠᱮᱜᱼᱟ ᱠᱚ᱾ 3 ᱥᱮᱨᱢᱟ ᱵᱷᱤᱛᱨᱤ ᱨᱮ ᱢᱤᱱᱤᱢᱟᱢ 500 ᱜᱟᱱ ᱜᱤᱫᱽᱨᱟᱹ ᱠᱚ ᱯᱟᱹᱨᱥᱤ ᱠᱚ ᱮᱢ ᱞᱮᱫ ᱛᱟᱦᱮᱸᱫ, ᱚᱞ ᱪᱤᱠᱤ ᱵᱤᱱᱤᱰ ᱠᱚ ᱮᱢ ᱞᱮᱫ ᱛᱟᱦᱮᱸᱫ᱾ ᱚᱱᱟ ᱯᱚᱨᱮ ᱱᱟᱦᱟᱜ ᱠᱤᱪᱷᱩ ᱫᱤᱱ ᱫᱚ ᱦᱟᱹᱯᱤᱫ ᱛᱟᱦᱮᱱᱟ᱾ ᱦᱟᱹᱯᱤᱫ ᱛᱟᱦᱮᱱ ᱯᱚᱨᱮ ᱱᱮᱥ ᱟᱨᱦᱚᱸ ᱞᱮ ᱮᱦᱚᱵ ᱠᱮᱜᱼᱟ, 2020 ᱨᱮ ᱟᱨᱦᱚᱸ ᱞᱮ ᱮᱦᱚᱵ ᱠᱮᱜᱼᱟ᱾ ᱱᱮᱥ ᱱᱟᱜ ᱯᱟᱠᱟᱯᱟᱠᱤ 2200 ᱜᱟᱱ ᱦᱚᱲ ᱵᱤᱱᱤᱰᱤᱭᱟᱹ ᱠᱚ ᱮᱢ ᱟᱠᱟᱫ ᱠᱚ ᱛᱟᱵᱚᱱ ᱱᱮᱥ ᱫᱚ᱾ ᱚᱱᱟ ᱫᱚ ᱚᱠᱟ ᱜᱟᱶᱛᱟ? ᱚᱱᱟ ᱫᱚ ᱱᱟᱜ ᱥᱟᱱᱛᱟᱲ ᱮᱠᱟᱰᱮᱢᱤ ᱟᱨ ᱟᱥᱮᱠᱟ᱾ ᱟᱨ ᱥᱚᱨᱠᱟᱨ ᱯᱟᱦᱴᱟ ᱥᱮᱫ ᱠᱷᱚᱱ ᱱᱚᱝᱠᱟ ᱚᱞ ᱯᱟᱲᱦᱟᱣ ᱮᱛᱚᱦᱚᱵ ᱨᱮᱱᱟᱜ ᱠᱩᱨᱩᱢᱩᱴᱩ ᱫᱚ ᱮᱦᱚᱵ ᱟᱠᱟᱱᱟ ᱥᱮ ᱵᱟᱝ? ᱦᱚᱸ, ᱮᱦᱚᱵ ᱟᱠᱟᱱᱟ᱾ 2013 ᱢᱚᱥᱤᱦᱟ ᱨᱮ ᱛᱟᱵᱚ ᱱᱚᱰᱮ ᱱᱟᱜ ᱡᱟᱦᱟᱸ ᱛᱟᱵᱚ ᱟᱵᱚ ᱴᱨᱟᱭᱵᱟᱞ ᱞᱤᱝᱜᱩᱭᱤᱥᱴᱤᱠ ᱴᱤᱪᱟᱨ ᱵᱟᱠᱷᱨᱟ ᱟᱯᱚᱭᱮᱱᱴᱢᱮᱱᱴ ᱦᱩᱭ ᱞᱮᱱᱟ 2013 ᱢᱚᱥᱤᱦᱟ ᱨᱮ, ᱡᱟᱦᱟᱸ ᱢᱤᱫ ᱫᱷᱟᱣ ᱜᱮ ᱦᱩᱭ ᱞᱮᱱ ᱛᱟᱦᱮᱸᱫ, ᱡᱟᱦᱟᱸ ᱪᱮ ᱚᱞ ᱳᱰᱤᱥᱟ ᱱᱟᱜ, ᱟᱵᱚ ᱳᱰᱤᱥᱟ ᱨᱮᱫᱚ ᱚᱞ ᱳᱰᱤᱥᱟ ᱨᱮ ᱠᱚ ᱟᱯᱚᱭᱮᱱᱴᱢᱮᱱᱴ ᱠᱚ ᱮᱢ ᱞᱮᱱ ᱛᱟᱦᱮᱸᱫ᱾ ᱚᱱᱟ ᱯᱚᱨᱮ ᱫᱚ ᱱᱟᱜ ᱱᱤᱛᱚᱜ ᱫᱚ ᱵᱟᱝ ᱦᱩᱭ ᱟᱠᱟᱱᱟ 2013 ᱢᱚᱥᱤᱦᱟ ᱯᱚᱨᱮ ᱫᱚ᱾ ᱥᱟᱱᱛᱟᱲᱤ ᱯᱟᱹᱨᱥᱤ ᱛᱮ ᱚᱞ ᱯᱟᱲᱦᱟᱣ ᱪᱟᱹᱞᱩ ᱤᱫᱤᱜ ᱢᱟ, ᱚᱱᱟ ᱞᱟᱹᱜᱤᱫ ᱛᱮ ᱞᱟᱹᱲᱦᱟᱹᱭ ᱪᱮᱫ ᱞᱮᱠᱟ ᱯᱮ ᱛᱚᱸᱜᱮ ᱤᱫᱤᱭᱮᱫ ᱛᱟᱵᱚᱱᱟ? ᱞᱟᱹᱲᱦᱟᱹᱭ ᱫᱚ ᱱᱤᱛᱚᱜ ᱟᱹᱰᱤ ᱡᱳᱨᱥᱳᱨ ᱜᱮ ᱱᱟᱦᱟᱜ ᱪᱟᱹᱞᱩ ᱟᱠᱟᱱᱟ᱾ ᱱᱤᱛᱚᱜ ᱫᱚ ᱚᱱᱮ 2008 ᱢᱚᱥᱤᱦᱟ ᱠᱷᱚᱱᱟᱜ ᱟᱞᱮ ᱱᱟᱦᱟᱜ ᱱᱚᱣᱟ ᱰᱷᱮᱝᱠᱟᱱᱟᱞ ᱦᱚᱱᱚᱛ ᱨᱮ ᱞᱮ ᱪᱟᱹᱞᱩ ᱟᱠᱟᱫ ᱡᱮ ᱥᱟᱱᱛᱟᱲᱟᱜ ᱩᱯᱨᱩᱢ ᱢᱤᱫᱴᱟᱝ ᱵᱟᱝ ᱛᱟᱦᱮᱸ ᱠᱟᱱᱟ᱾ ᱱᱤᱛᱚᱜ ᱫᱚ ᱱᱚᱣᱟ ᱯᱟᱹᱨᱥᱤ ᱡᱤᱛᱠᱟᱹᱨ ᱢᱟᱦᱟ ᱢᱟᱱᱟᱣ ᱤᱫᱤ ᱠᱟᱛᱮ ᱱᱟᱦᱟᱜ ᱥᱟᱱᱛᱟᱲᱟᱜ ᱩᱯᱨᱩᱢ ᱦᱚᱸ ᱟᱹᱰᱤ ᱛᱮᱫ ᱜᱮ ᱞᱟᱦᱟ ᱟᱠᱟᱱᱟ᱾ ᱟᱨ ᱟᱨᱦᱚᱸ ᱱᱟᱦᱟᱜ ᱱᱤᱛᱚᱜ ᱫᱚ ᱱᱟᱦᱟᱜ ᱥᱟᱨᱱᱟ ᱫᱷᱚᱨᱚᱢ ᱠᱳᱰ ᱞᱟᱹᱜᱤᱫ ᱱᱟᱦᱟᱜ ᱞᱮ ᱪᱷᱩᱴᱟᱹᱣ ᱟᱠᱟᱱᱟ᱾ ᱚᱱᱟ ᱦᱚᱸ ᱱᱟᱦᱟᱜ ᱱᱤᱛᱚᱜ ᱫᱚ ᱟᱹᱰᱤ ᱛᱮᱫ ᱜᱮ ᱱᱟᱦᱟᱜ ᱞᱮ ᱠᱩᱨᱩᱢᱩᱴᱩ ᱞᱮ ᱪᱷᱩᱴᱟᱹᱣ ᱟᱠᱟᱱᱟ ᱚᱱᱟ ᱥᱟᱨᱱᱟ ᱠᱳᱰ ᱞᱟᱹᱜᱤᱫ᱾ ᱥᱟᱹᱨᱤ ᱱᱤᱭᱩᱡᱽ ᱯᱟᱦᱴᱟ ᱠᱷᱚᱱ ᱦᱮᱡ ᱟᱠᱟᱱᱟ᱾ ᱮᱱᱠᱷᱟᱱ ᱛᱮᱦᱮᱧ ᱱᱚᱰᱮ ᱪᱮᱫ ᱯᱮ ᱢᱟᱱᱟᱣ ᱠᱮᱫᱟ? ᱛᱮᱦᱮᱧ ᱫᱚ ᱦᱟᱥᱟ ᱵᱷᱟᱥᱟ ᱡᱤᱛᱠᱟᱹᱨ ᱢᱟᱦᱟ ᱞᱮ ᱢᱟᱱᱟᱣ ᱟᱠᱟᱫᱼᱟ᱾ ᱱᱚᱣᱟ ᱫᱚ ᱛᱤᱱᱟᱹᱜ ᱥᱮᱨᱢᱟ ᱢᱟᱲᱟᱝ ᱠᱷᱚᱱᱟᱜ ᱢᱟᱱᱟᱣ ᱦᱩᱭᱩᱜ ᱠᱟᱱᱟ? ᱱᱚᱰᱮ ᱫᱚ ᱱᱟᱦᱟᱜ 8 ᱥᱮᱨᱢᱟ ᱦᱩᱭᱱᱟ, ᱱᱚᱣᱟ ᱢᱮᱥᱟ ᱠᱟᱛᱮ ᱱᱟᱦᱟᱜ 8 ᱥᱮᱨᱢᱟ ᱦᱩᱭᱩᱜ ᱠᱟᱱᱟ ᱢᱟᱱᱟᱣ ᱵᱟᱵᱚᱫ᱾ ᱮᱱᱠᱷᱟᱱ ᱱᱚᱣᱟ ᱯᱟᱹᱨᱥᱤ ᱡᱤᱛᱠᱟᱹᱨ ᱢᱟᱦᱟ ᱨᱮ ᱥᱟᱱᱛᱟᱲᱤ ᱯᱟᱹᱨᱥᱤ ᱨᱮᱱᱟᱜ ᱩᱛᱱᱟᱹᱣ ᱥᱮ ᱞᱟᱦᱟᱱᱛᱤ ᱪᱮᱫ ᱞᱮᱠᱟ ᱦᱩᱭ ᱠᱟᱱᱟ ᱱᱚᱣᱟ ᱟᱯᱮ ᱴᱚᱴᱷᱟ ᱨᱮ? ᱱᱚᱣᱟ ᱯᱟᱹᱨᱥᱤ ᱢᱟᱦᱟ ᱢᱟᱱᱟᱣ ᱯᱚᱨᱮ ᱠᱷᱚᱱ ᱫᱚ ᱟᱹᱰᱤ ᱜᱟᱱ ᱩᱱᱱᱚᱛᱤ ᱦᱩᱭ ᱟᱠᱟᱱᱟ᱾ ᱟᱨ ᱱᱚᱣᱟ ᱥᱟᱱᱛᱟᱲᱤ ᱯᱟᱹᱨᱥᱤ ᱛᱮ ᱚᱞ ᱯᱟᱲᱦᱟᱣ ᱥᱮ ᱵᱟᱹᱵᱩ ᱢᱟᱹᱭ ᱛᱟᱠᱚᱣᱟᱜ ᱪᱮᱫ ᱞᱮᱠᱟ ᱠᱩᱨᱩᱢᱩᱴᱩ ᱥᱮ ᱨᱟᱹᱥᱠᱟᱹ ᱛᱤᱱᱟᱹᱜ ᱜᱟᱱ ᱵᱟᱹᱲᱛᱤᱜ ᱠᱟᱱ ᱛᱟᱠᱚᱣᱟ ᱥᱮ ᱵᱟᱝ? ᱟᱹᱰᱤ ᱜᱟᱱ ᱜᱮ ᱵᱟᱹᱲᱛᱤᱜ ᱠᱟᱱᱟ᱾ ᱪᱤᱠᱟᱹᱛᱮ ᱩᱱᱫᱤᱱ ᱜᱤᱫᱽᱨᱟᱹ ᱠᱚ ᱟᱵᱚᱨᱮᱱ ᱛᱤᱨᱞᱟᱹ ᱦᱚᱯᱚᱱ ᱠᱚ ᱵᱟᱠᱚ ᱵᱟᱲᱟᱭ ᱛᱟᱦᱮᱸᱫ ᱯᱟᱹᱨᱥᱤ, ᱟᱵᱚᱣᱟᱜ ᱪᱤᱠᱤ ᱫᱚ ᱪᱮᱫ ᱠᱟᱱᱟ᱾ ᱱᱤᱛᱚᱜ ᱫᱚ ᱪᱤᱠᱤ ᱛᱮᱠᱚ ᱚᱞᱚᱜ ᱠᱟᱱᱟ ᱠᱚ, ᱯᱟᱲᱦᱟᱜ ᱠᱟᱱᱟ ᱠᱚ ᱟᱨ ᱵᱤᱱᱤᱰ ᱠᱚᱦᱚᱸ ᱠᱚ ᱮᱢ ᱤᱫᱤ ᱟᱠᱟᱫ ᱜᱮᱭᱟ ᱟᱹᱰᱤ ᱜᱟᱱ᱾ ᱢᱟ ᱮᱱᱠᱷᱟᱱ ᱱᱟᱯᱟᱭ ᱜᱮ, ᱡᱚᱦᱟᱨ᱾